ᱨᱟᱱᱤᱵᱟᱸᱫᱷ ᱵᱤᱫᱷᱟᱱᱥᱚᱵᱷᱟ ᱨᱮᱱᱟᱜ ᱦᱤᱲᱵᱟᱸᱫᱷ ᱵᱞᱚᱠ, ᱦᱤᱲᱵᱟᱸᱫᱷ ᱛᱷᱟᱱᱟ, ᱟᱨ ᱱᱚᱣᱟ ᱯᱚᱧᱪᱟᱭᱮᱛ ᱫᱚ ᱦᱩᱭᱩᱜ ᱠᱟᱱᱟ ᱜᱳᱯᱟᱞᱯᱩᱨ᱾ ᱟᱨᱠᱤ ᱵᱷᱳᱴ ᱵᱟᱠᱚ ᱮᱢ ᱮᱫᱟ᱾ ᱱᱩᱠᱩᱣᱟᱜ ᱫᱟᱹᱵᱤ ᱫᱟᱵᱟ ᱫᱚ ᱱᱤᱭᱟᱹ ᱜᱮ, ᱠᱳᱱᱳ ᱨᱚᱠᱚᱢ ᱵᱷᱟᱵᱽᱛᱮ ᱨᱟᱥᱛᱟ ᱜᱷᱟᱴ ᱵᱟᱝ ᱩᱱᱱᱚᱭᱚᱱ ᱵᱟᱝ ᱦᱩᱭ ᱠᱟᱱᱟ, ᱟᱹᱰᱤ ᱟᱱᱟᱴ ᱢᱮᱱᱟᱜᱼᱟ, ᱵᱤᱵᱷᱤᱱᱱᱚ ᱵᱷᱟᱵᱽᱛᱮ ᱫᱟᱜ ᱠᱚᱨᱮᱱᱟᱜ ᱥᱮ ᱟᱹᱰᱤ ᱥᱚᱢᱚᱥᱥᱟ ᱢᱤᱫᱴᱮᱱ ᱢᱮᱱᱟᱜᱼᱟ ᱮᱞᱟᱠᱟ ᱨᱮᱱᱟᱜ, ᱡᱟᱦᱟᱸ ᱠᱷᱟᱹᱛᱤᱨ ᱛᱮ ᱱᱚᱰᱮ ᱫᱚ ᱵᱷᱳᱴ ᱵᱚᱭᱠᱚᱴ ᱨᱮᱱᱟᱜ ᱥᱤᱫᱽᱫᱷᱟᱱᱛᱚ ᱠᱚ ᱦᱟᱛᱟᱣ ᱠᱟᱫᱟ ᱱᱩᱠᱩ ᱜᱨᱟᱢᱵᱟᱥᱤ, ᱡᱟᱦᱟᱸ ᱠᱚ ᱟᱹᱛᱩ ᱢᱚᱫᱽᱫᱷᱮ ᱨᱮᱫᱚ ᱯᱟᱲᱟᱜ ᱠᱟᱱᱟ ᱰᱟᱹᱦᱤᱵᱟᱲᱤ, ᱛᱤᱞᱟᱹᱵᱟᱭᱤᱛ, ᱥᱩᱲᱤᱯᱟᱲᱟ ᱮᱢᱟᱱ ᱠᱚ᱾ ᱡᱟᱦᱟᱸ ᱱᱚᱸᱰᱮ ᱪᱟᱞᱟᱜ ᱠᱟᱱᱟ, ᱚᱱᱟ ᱯᱟᱠᱟ ᱨᱟᱥᱛᱟ ᱵᱟᱝ ᱦᱩᱭ ᱠᱟᱱ ᱠᱷᱟᱹᱛᱤᱨ ᱱᱚᱣᱟ ᱵᱷᱳᱴ ᱵᱚᱭᱠᱚᱴ ᱨᱮ ᱥᱤᱫᱽᱫᱷᱟᱱᱛᱚ ᱞᱮ ᱦᱟᱛᱟᱣ ᱠᱟᱫᱟ᱾ 2018 ᱠᱷᱚᱱ ᱞᱮ ᱮᱯᱞᱤᱠᱮᱥᱚᱱ ᱞᱮ ᱮᱢ ᱟᱹᱜᱩᱭᱮᱫᱟ ᱯᱚᱧᱪᱟᱭᱮᱛ, BDO, SDO, DM, ᱥᱚᱵᱷᱟᱫᱷᱤᱯᱚᱛᱤ, ᱡᱚᱛᱚ ᱠᱚ ᱵᱟᱰᱟᱭ ᱠᱚ, ᱠᱤᱱᱛᱩ ᱠᱳᱱᱳ ᱠᱟᱹᱢᱤ ᱫᱚ ᱵᱟᱝ ᱦᱩᱭ ᱠᱟᱱ ᱛᱟᱞᱮᱭᱟ᱾ ᱫᱟᱹᱵᱤ ᱫᱚ ᱦᱩᱭᱩᱜ ᱠᱟᱱᱟ ᱛᱤᱞᱟᱹᱵᱟᱲᱤ ᱠᱷᱚᱱ ᱱᱚᱸᱫᱟ ᱵᱷᱟᱭᱟ ᱰᱟᱹᱦᱤᱵᱟᱲᱤ ᱯᱟᱠᱟ ᱨᱟᱥᱛᱟ᱾ 2 ᱱᱚᱢᱵᱚᱨ ᱦᱩᱭᱩᱜ ᱠᱟᱱᱟ ᱱᱤᱭᱚᱢᱤᱛᱚ 100 ᱫᱤᱱ ᱨᱮᱱᱟᱜ ᱠᱟᱹᱢᱤ ᱠᱚ ᱵᱟᱝᱞᱮ ᱧᱟᱢ ᱮᱫᱟ, 100 ᱫᱤᱱ ᱨᱮᱱᱟᱜ ᱠᱟᱹᱢᱤ᱾ ᱚᱥᱚᱢᱯᱩᱨᱱᱚ ᱥᱳᱪᱟᱞᱚᱭ ᱡᱟᱛᱮ ᱥᱚᱢᱯᱩᱨᱱᱚᱜ ᱢᱟ᱾ ᱩᱯᱚᱥᱟᱥᱛᱷᱚ ᱠᱮᱱᱫᱨᱚ ᱡᱟᱭᱜᱟ ᱞᱮ ᱮᱢ ᱠᱟᱫᱟ, ᱠᱤᱱᱛᱩ ᱚᱱᱟ ᱱᱤᱛᱚᱜ ᱫᱷᱟᱹᱵᱤᱡ ᱛᱮ ᱵᱟᱝ ᱦᱩᱭ ᱠᱟᱱᱟ᱾ ᱟᱨ ᱟᱞᱮᱭᱟᱜ ᱚᱠᱟ ᱰᱤᱨ ᱦᱚᱸ ᱢᱤᱫᱴᱮᱡ ᱫᱷᱟᱹᱵᱤᱡ ᱛᱮ, ᱱᱤᱛᱚᱜ ᱫᱷᱟᱹᱵᱤᱡ ᱛᱮ ᱢᱤᱫᱴᱮᱡ ᱦᱚᱸ ᱠᱚᱢᱤᱭᱩᱱᱤᱴᱤ ᱦᱚᱞ ᱵᱟᱹᱱᱩᱜᱼᱟ᱾ ᱚᱱᱟ ᱱᱚᱣᱟ ᱠᱟᱱᱮᱠᱥᱚᱱ ᱠᱚ ᱮᱢ ᱠᱟᱫᱟ ᱫᱟᱜ ᱨᱮᱱᱟᱜ, ᱠᱚᱞ ᱫᱚ ᱢᱮᱱᱟᱜ ᱛᱟᱞᱮᱭᱟ, ᱠᱤᱱᱛᱩ ᱫᱟᱜ ᱫᱚ ᱵᱟᱝ ᱦᱤᱡᱩᱜᱼᱟ᱾ ᱟᱞᱮᱭᱟᱜ ᱦᱚᱸ ᱱᱚᱣᱟ ᱜᱳᱯᱟᱞᱯᱩᱨ ᱡᱤᱯᱤ ᱢᱚᱫᱽᱫᱷᱮ ᱨᱮ ᱮᱠᱢᱟᱛᱨᱚ ᱱᱚᱸᱫᱟ ᱨᱮᱱ ᱜᱮ ᱢᱤᱫᱴᱮᱡ ᱦᱚᱲ ᱜᱤᱫᱽᱨᱟᱹ ᱢᱮᱱᱟᱭᱟ ᱥᱤᱵᱤᱠ ᱞᱮᱠᱟᱛᱮ᱾ ᱫᱟᱹᱵᱤ ᱫᱟᱵᱟ ᱫᱚ ᱟᱞᱮ ᱫᱚ ᱱᱚᱣᱟ ᱨᱟᱥᱛᱟ 3 ᱫᱤᱱ ᱵᱟᱝ ᱦᱩᱭᱩᱜ, ᱱᱚᱣᱟ ᱫᱚ ᱟᱞᱮ ᱫᱚ ᱪᱟᱞᱟᱜ ᱜᱮᱭᱟ᱾ ᱱᱚᱣᱟ ᱵᱤᱫᱷᱟᱱᱥᱚᱵᱷᱟ ᱵᱷᱳᱴ ᱞᱮ ᱵᱚᱭᱠᱚᱴ ᱟᱠᱟᱫᱟ, ᱱᱚᱣᱟ ᱨᱮᱦᱚᱸ ᱡᱩᱫᱤ ᱵᱟᱝ ᱦᱩᱭᱩᱜᱼᱟ, ᱦᱤᱡᱩᱜ ᱠᱟᱱ ᱯᱚᱧᱪᱟᱭᱮᱛ ᱵᱷᱳᱴ ᱦᱚᱸᱞᱮ ᱵᱚᱭᱠᱚᱴᱟ᱾ ᱦᱮᱸ ᱢᱮᱰᱟᱢ, ᱡᱟᱦᱟᱸ ᱦᱤᱲᱵᱟᱸᱫᱷ ᱵᱞᱚᱠ ᱨᱮᱱᱟᱜ ᱡᱟᱦᱟᱸ ᱜᱳᱯᱟᱞᱯᱩᱨ ᱛᱤᱞᱟᱵᱟᱭᱤᱫ ᱚᱱᱟ ᱮᱞᱟᱠᱟᱨᱮ ᱡᱟᱦᱟᱸ ᱨᱟᱥᱛᱟ ᱨᱮᱱᱟᱜ ᱵᱟᱝ ᱦᱩᱭ ᱠᱟᱱ ᱞᱮᱠᱟᱛᱮ ᱡᱟᱦᱟᱸ ᱵᱷᱳᱴ ᱵᱚᱭᱠᱚᱴ ᱨᱮᱱᱟᱜ ᱠᱟᱛᱷᱟ ᱥᱚᱫᱚᱨ ᱟᱠᱟᱱ, ᱟᱫᱚ ᱦᱚᱸᱜᱼᱚ ᱱᱟ ᱤᱫᱤ ᱠᱟᱛᱮᱫ ᱟᱢ ᱯᱟᱦᱴᱟ ᱠᱷᱚᱱᱟᱜ ᱠᱟᱛᱷᱟ ᱡᱩᱫᱤᱢ ᱥᱚᱫᱚᱨ ᱠᱮᱭᱟ᱾ ᱚᱱᱟ ᱜᱳᱯᱟᱞᱯᱩᱨ ᱚᱧᱪᱚᱞ ᱨᱮ ᱛᱤᱞᱟᱵᱟᱭᱤᱫ ᱨᱮᱱᱟᱜ ᱡᱟᱦᱟᱸ ᱨᱟᱥᱛᱟ, ᱚᱱᱟ ᱨᱟᱥᱛᱟ ᱫᱚ SDO, ADM ZP ᱴᱷᱮᱱ ᱥᱮᱱ ᱦᱩᱭ ᱞᱮᱱᱟ, ᱢᱮᱱ ᱦᱩᱭ ᱠᱟᱱᱟ, ᱴᱷᱤᱠ ᱟᱪᱷᱮ᱾ ᱡᱟᱦᱟᱸ ᱫᱚ ᱵᱷᱳᱴ ᱫᱚ ᱟᱹᱰᱤ ᱛᱟᱲᱟᱛᱟᱲᱤ ᱥᱩᱨ ᱮᱱᱟ, ᱚᱱᱟ ᱦᱚᱛᱮᱡ ᱛᱮ ᱨᱟᱥᱛᱟ ᱡᱟᱦᱟᱸ ᱠᱟᱹᱢᱤ ᱱᱤᱛᱚᱜ ᱫᱚ ᱵᱚᱱᱫᱚ ᱢᱮᱱᱟᱜᱼᱟ, ᱵᱷᱳᱴ ᱯᱟᱨᱚᱢ ᱠᱟᱛᱮ ᱚᱱᱟ ᱨᱟᱥᱛᱟ ᱫᱚ ᱦᱩᱭᱩᱜᱼᱟ᱾ ᱟᱪᱪᱷᱟ, ᱟᱪᱪᱷᱟ᱾ ᱱᱚᱣᱟ ᱠᱚᱨᱮᱱᱟᱜ ᱠᱤ ᱡᱟᱦᱟᱸ ᱚᱯᱷᱤᱥᱤᱭᱟᱞ ᱡᱟᱦᱟᱸ ᱠᱟᱹᱢᱤ ᱦᱚᱨᱟ, ᱱᱚᱣᱟ ᱠᱚ ᱠᱤ ᱞᱟᱦᱟ ᱟᱠᱟᱱᱟ? ᱚᱯᱷᱤᱥᱤᱭᱟᱞ ᱠᱟᱹᱢᱤ ᱦᱚᱨᱟ ᱫᱚ ᱞᱟᱦᱟ ᱟᱠᱟᱱᱟ᱾ ᱚᱱᱟ ᱟᱛᱳ ᱨᱮᱱᱟᱜ ᱡᱟᱦᱟᱸ ᱫᱚ ᱢᱮᱱ ᱨᱟᱥᱛᱟ ᱦᱩᱭᱩᱜ ᱠᱟᱱᱟ, ᱚᱱᱟ ᱨᱟᱥᱛᱟ ᱫᱚ ᱢᱮᱱ ᱨᱟᱥᱛᱟ ᱫᱚ ᱢᱮᱱᱟᱜᱼᱟ᱾ ᱚᱱᱟ ᱟᱛᱳ ᱠᱷᱚᱱ ᱡᱟᱦᱟᱸ ᱱᱚᱫᱟ ᱨᱟᱥᱛᱟ, ᱚᱱᱟ ᱵᱟᱭᱯᱟᱥ ᱨᱟᱥᱛᱟ ᱵᱟᱝ ᱦᱩᱭ ᱠᱟᱱᱟ, ᱚᱱᱟ ᱱᱤᱭᱮ ᱛᱮ ᱩᱱᱠᱩ ᱵᱷᱳᱴ ᱠᱚ ᱵᱚᱭᱠᱚᱴ ᱠᱟᱫᱟ ᱠᱚ᱾ ᱛᱚ ᱚᱱᱟ ᱨᱟᱥᱛᱟ ᱡᱟᱦᱟᱸ ᱠᱟᱜᱚᱡᱽ ᱯᱚᱛᱨᱚ ᱫᱚ ᱟᱹᱰᱤ, ᱢᱟᱱᱮ ᱦᱩᱭ ᱠᱟᱱᱟ ᱠᱟᱜᱚᱡᱽ ᱯᱚᱛᱨᱚ ᱫᱚ, ᱠᱤᱱᱛᱩ ᱱᱤᱛᱚᱜ ᱫᱚ ᱵᱷᱳᱴ ᱡᱮᱦᱮᱛᱩ ᱛᱟᱲᱟᱛᱟᱲᱤ ᱥᱩᱨ ᱥᱮᱴᱮᱨ ᱮᱱᱟ, ᱚᱱᱟ ᱦᱚᱛᱮᱡ ᱛᱮ ᱚᱱᱟ ᱠᱟᱹᱢᱤ ᱵᱟᱝ ᱦᱩᱭ ᱞᱮᱱᱟ᱾ ᱟᱪᱪᱷᱟ, ᱟᱫᱚ ᱩᱱᱠᱩ ᱚᱱᱟ ᱟᱹᱛᱩ ᱠᱚᱨᱮᱱ ᱦᱚᱲ ᱠᱚ ᱞᱟᱹᱜᱤᱫ, ᱢᱟᱱᱮ ᱱᱤᱛᱚᱜ ᱱᱤᱭᱟᱹ ᱚᱠᱛᱚ ᱨᱮ ᱚᱠᱟ ᱞᱮᱠᱟᱱᱟᱜ ᱢᱮᱥᱮᱡᱽ ᱟᱢ ᱯᱟᱦᱴᱟ ᱠᱷᱚᱱᱟᱜ ᱛᱟᱦᱮᱱᱟ? ᱢᱮᱥᱮᱡᱽ ᱫᱚ ᱩᱱᱠᱩ ᱴᱷᱮᱱ ᱥᱮᱱ ᱦᱩᱭ ᱞᱮᱱᱟ, ᱡᱚᱛᱚ ᱦᱚᱲ ᱥᱟᱶᱛᱮ ᱫᱩᱲᱩᱵ ᱦᱩᱭ ᱞᱮᱱᱟ, ᱩᱱᱠᱩ ᱥᱟᱶᱛᱮ ᱠᱟᱛᱷᱟ ᱠᱚ ᱞᱟᱦᱟ ᱮᱵᱚᱝ ᱜᱟᱞᱢᱟᱨᱟᱣ ᱦᱩᱭ ᱮᱱᱟ᱾ ᱴᱷᱤᱠ ᱟᱪᱷᱮ, ᱱᱚᱣᱟ ᱜᱮ ᱱᱮᱦᱚᱨ ᱩᱱᱠᱩ ᱴᱷᱮᱱ ᱡᱮ ᱵᱷᱳᱴ ᱫᱚ ᱦᱩᱭ ᱦᱚᱪᱚᱱ, ᱟᱵᱚᱨᱮᱱ ᱫᱤᱫᱤ, ᱟᱵᱚᱨᱮᱱ ᱢᱚᱢᱚᱛᱟ ᱵᱮᱱᱟᱨᱡᱤ ᱟᱵᱚ ᱥᱟᱱᱛᱟᱲ ᱥᱮ ᱟᱵᱚ ᱥᱟᱱᱟᱢ ᱢᱟᱹᱱᱢᱤ ᱞᱟᱹᱜᱤᱫ ᱛᱮ ᱠᱟᱹᱢᱤ ᱠᱟᱡᱽ ᱫᱟᱭ᱾ ᱴᱷᱤᱠ, ᱛᱚ ᱚᱱᱟᱜᱮ ᱱᱮᱦᱚᱨ ᱩᱱᱠᱩ ᱴᱷᱮᱱ ᱡᱮ ᱵᱷᱳᱴ ᱫᱚ ᱦᱩᱭ ᱦᱚᱪᱚᱱ, ᱵᱷᱳᱴ ᱯᱟᱨᱚᱢ ᱠᱟᱛᱮ ᱨᱟᱥᱛᱟ ᱠᱚ ᱦᱩᱭᱩᱜᱼᱟ᱾